30ᱥᱮ ᱡᱩᱱ, ᱡᱮᱴᱟ ᱟᱵᱚ ᱯᱨᱚᱛᱤᱴᱤ ᱟᱹᱫᱤᱵᱟᱹᱥᱤ ᱥᱚᱢᱟᱡᱽ ᱨᱮᱱ ᱥᱟᱱᱛᱟᱲ ᱠᱚ ᱞᱟᱹᱜᱤᱫ ᱟᱹᱰᱤ ᱢᱤᱫᱴᱮᱡ ᱤᱢᱯᱚᱨᱴᱮᱱᱴ ᱫᱤᱱ ᱠᱟᱱᱟ, ᱡᱮᱠᱷᱟᱱᱮ ᱵᱚᱱ ᱧᱮᱞ ᱞᱮᱠᱷᱟᱡ ᱡᱮ ᱟᱵᱚ ᱥᱟᱱᱛᱟᱲ ᱥᱚᱢᱟᱡᱽ, ᱟᱹᱫᱤᱵᱟᱹᱥᱤ ᱥᱚᱢᱟᱡᱽ ᱢᱤᱫᱴᱮᱡ ᱦᱩᱞ ᱫᱤᱵᱚᱥ ᱵᱚᱱ ᱯᱟᱞᱚᱱ ᱜᱮᱭᱟ᱾ ᱡᱟᱦᱟᱸ ᱨᱮᱱᱟᱜ ᱡᱩᱫᱤ ᱤᱛᱤᱦᱟᱥ ᱞᱟᱹᱭ ᱞᱮᱠᱷᱟᱡ ᱡᱚᱛᱚ ᱦᱚᱲ ᱜᱮ ᱠᱚᱢ ᱵᱮᱥᱤ ᱵᱚᱱ ᱵᱟᱰᱟᱭᱟ᱾ ᱛᱚᱵᱮ ᱱᱤᱭᱟᱹ ᱠᱚ ᱨᱮᱱᱟᱜ ᱛᱟᱭᱱᱚᱢ ᱨᱮ ᱠᱟᱹᱴᱤᱡ ᱠᱷᱚᱡ ᱜᱮ ᱡᱩᱫᱤ ᱵᱚᱱ ᱧᱮᱞ ᱟᱹᱜᱩᱭ ᱠᱷᱟᱡ, ᱠᱟᱹᱴᱤᱡ ᱠᱷᱚᱡ ᱜᱮ ᱤᱛᱤᱦᱟᱥ ᱨᱮᱱᱟᱜ ᱥᱟᱠᱟᱢ ᱡᱚᱠᱷᱚᱱ ᱵᱚᱱ ᱥᱟᱵᱟ, ᱤᱛᱤᱦᱟᱥ ᱵᱤᱥᱚᱭ ᱱᱤᱭᱮ ᱡᱚᱠᱷᱚᱱ ᱟᱵᱚ ᱜᱤᱫᱽᱨᱟᱹ ᱠᱚᱠᱚ ᱯᱟᱲᱦᱟᱣ ᱵᱚᱱᱟ ᱠᱚ, ᱟᱵᱚᱣᱟᱜ ᱮᱰᱩᱠᱮᱥᱚᱱ ᱥᱤᱥᱴᱮᱢ ᱠᱚᱨᱮ ᱡᱩᱫᱤ ᱵᱚᱱ ᱧᱮᱞ ᱞᱮᱠᱷᱟᱡ, ᱤᱛᱤᱦᱟᱥ ᱨᱮ ᱯᱨᱚᱛᱤᱴᱤ ᱵᱤᱥᱚᱭ ᱨᱮᱜᱮ ᱠᱤᱱᱛᱩ ᱟᱭᱢᱟ ᱠᱤᱪᱷᱩ ᱚᱞ ᱢᱮᱱᱟᱜᱼᱟ᱾ ᱠᱤᱱᱛᱩ ᱡᱩᱫᱤ ᱱᱩᱠᱩ ᱥᱤᱫᱩ ᱠᱟᱹᱱᱦᱩ, ᱥᱟᱶᱛᱟᱞ ᱵᱤᱫᱽᱨᱳᱦᱚ, ᱱᱤᱭᱟᱹ ᱠᱚ ᱱᱤᱭᱮ ᱡᱩᱫᱤ ᱵᱚᱱ ᱧᱮᱞ ᱠᱷᱟᱡ, ᱠᱷᱩᱵᱤ ᱵᱮᱥᱤᱠ ᱠᱤᱪᱷᱩ ᱚᱞ ᱢᱮᱱᱟᱜᱼᱟ᱾ ᱚᱨᱛᱷᱟᱛ ᱥᱟᱫᱷᱟᱨᱚᱱ ᱮᱢᱚᱱ ᱵᱷᱟᱵᱮ ᱚᱸᱰᱮ ᱩᱯᱚᱥᱛᱷᱟᱯᱚᱱ ᱠᱚᱨᱟ ᱢᱮᱱᱟᱜᱼᱟ ᱡᱮ ᱥᱟᱫᱷᱟᱨᱚᱱ ᱢᱤᱫᱴᱮᱡ ᱛᱩᱪᱪᱷᱚ ᱜᱩᱱᱰᱟ ᱞᱮᱠᱟ ᱠᱤᱝᱵᱟ ᱵᱚᱥᱛᱤᱨ ᱢᱚᱥᱛᱟᱱ ᱞᱮᱠᱟ ᱚᱸᱰᱮ ᱡᱩᱫᱤ ᱯᱟᱲᱦᱟᱣ ᱞᱮᱠᱷᱟᱡ ᱵᱚᱱ, ᱱᱤᱭᱟᱹ ᱜᱮ ᱵᱩᱡᱷᱟᱹᱣ ᱴᱷᱤᱠᱚᱜᱼᱟ᱾ ᱛᱚ ᱱᱚᱜᱼᱚᱭ ᱥᱟᱶᱛᱟᱞ ᱵᱤᱫᱽᱨᱳᱦᱚ ᱨᱮᱱᱟᱜ ᱟᱵᱚ ᱥᱟᱶᱛᱟᱞ ᱥᱚᱢᱟᱡᱽ ᱨᱮᱱ, ᱟᱹᱫᱤᱵᱟᱹᱥᱤ ᱥᱚᱢᱟᱡᱽ ᱨᱮᱱ ᱱᱩᱠᱩ ᱥᱤᱫᱩ ᱠᱟᱹᱱᱦᱩ, ᱱᱩᱠᱩ ᱡᱮ ᱢᱮᱱᱟᱜ ᱠᱚ, ᱡᱟᱦᱟᱸ ᱟᱵᱚ ᱜᱮ ᱵᱟᱰᱟᱭᱟᱵᱚᱱ ᱡᱮ ᱱᱩᱠᱩ ᱢᱤᱫᱴᱮᱡ ᱯᱷᱨᱤᱰᱚᱢ ᱯᱷᱟᱭᱴᱟᱨ ᱠᱟᱱᱟ ᱠᱚ᱾ ᱱᱩᱠᱩᱣᱟᱜ ᱪᱮᱫ ᱟᱵᱚᱣᱟᱜ ᱜᱩᱨᱩᱛᱛᱚ ᱢᱮᱱᱟᱜᱼᱟ ᱟᱵᱚᱣᱟᱜ ᱞᱟᱭᱤᱯᱷ ᱥᱴᱟᱭᱤᱞ ᱨᱮ, ᱪᱮᱫ ᱮᱢᱚᱱ ᱠᱤᱪᱷᱩ ᱠᱚ ᱠᱚᱨᱟᱣ ᱤᱫᱤ ᱠᱟᱫᱟ, ᱚᱱᱟ ᱠᱚ ᱠᱚᱢ ᱵᱮᱥᱤ ᱯᱨᱟᱭ ᱡᱚᱛᱚ ᱦᱚᱲ ᱜᱮᱵᱚᱱ ᱵᱟᱰᱟᱭᱟ᱾ ᱛᱚᱵᱮ ᱵᱚᱨᱛᱚᱢᱟᱱ ᱨᱮ ᱱᱚᱜᱼᱚᱭ 30ᱥᱮ ᱡᱩᱱ ᱡᱮᱴᱟ ᱦᱮᱡ ᱠᱟᱱ ᱦᱩᱞ ᱢᱟᱦᱟ ᱩᱛᱥᱚᱵ ᱨᱮᱦᱚᱸ, ᱡᱮ ᱦᱩᱞ ᱫᱤᱵᱚᱥ ᱵᱚᱱ ᱯᱟᱞᱚᱱ ᱮᱫᱟ, ᱱᱤᱭᱟᱹ ᱛᱟᱭᱱᱚᱢ ᱨᱮᱦᱚᱸ ᱠᱤᱪᱷᱩ ᱡᱟᱭᱜᱟ ᱨᱮ ᱮᱢᱚᱱ ᱦᱚᱲ ᱱᱩᱠᱩ ᱥᱨᱚᱫᱷᱟ ᱠᱚᱠᱚ ᱡᱟᱱᱟᱣ ᱟᱵᱚ ᱠᱟᱱᱟ᱾ ᱡᱮᱢᱚᱱ 15ই ᱟᱜᱚᱥᱴ ᱥᱟᱫᱷᱤᱱᱚᱛᱟ ᱫᱤᱵᱚᱥ ᱦᱩᱭᱩᱜᱼᱟ, ᱚᱱᱟ ᱦᱤᱥᱟᱹᱵ ᱢᱤᱫᱴᱮᱡ ᱥᱨᱚᱫᱷᱟ ᱵᱚᱱ ᱡᱟᱱᱟᱣ, ᱚᱱᱠᱟ ᱠᱚ ᱡᱟᱱᱟᱣ ᱟᱠᱚ ᱠᱟᱱᱟ᱾ ᱠᱤᱪᱷᱩ ᱦᱚᱲ ᱠᱚ ᱪᱤᱠᱟᱹᱭ ᱫᱟᱠᱚ, ᱚᱠᱟ ᱡᱟᱭᱜᱟ ᱨᱮ ᱧᱮᱞ ᱧᱟᱢᱚᱜ ᱠᱟᱱᱟ ᱵᱤᱨᱳᱫᱷᱤ ᱦᱤᱥᱟᱹᱵ ᱠᱚ ᱩᱰᱩᱠᱚᱜ ᱠᱟᱱᱟ, ᱫᱷᱚᱨᱢᱚᱜᱷᱚᱴ ᱞᱮᱠᱟ ᱢᱤᱪᱷᱤᱞ ᱠᱚ ᱩᱰᱩᱠ ᱫᱟᱠᱚ᱾ ᱱᱚᱝᱠᱟ ᱢᱤᱪᱷᱤᱞ ᱛᱷᱨᱩ ᱛᱮ ᱚᱱᱟ ᱦᱩᱞ ᱫᱤᱵᱚᱥ ᱠᱚ ᱯᱟᱞᱚᱱ ᱮᱫᱟ᱾ ᱟᱨ ᱠᱤᱪᱷᱩ ᱡᱟᱭᱜᱟ ᱵᱚᱱ ᱧᱮᱞ ᱮᱫᱟ ᱟᱵᱚ ᱥᱟᱱᱛᱟᱲ ᱢᱚᱫᱽᱫᱷᱮ ᱠᱚᱨᱮ, ᱡᱮᱠᱷᱟᱱᱮ ᱵᱚᱠᱥ ᱰᱤᱡᱮ ᱱᱤᱭᱟᱹ ᱠᱚ ᱮᱱᱮᱡ ᱠᱟᱛᱮ ᱠᱤᱱᱛᱩ ᱚᱱᱟ ᱦᱩᱞ ᱫᱤᱵᱚᱥ ᱠᱚ ᱯᱟᱞᱚᱱ ᱮᱫᱟ᱾ ᱛᱚ ᱥᱟᱵᱷᱟᱵᱤᱠ ᱵᱷᱟᱵᱮ ᱜᱮ ᱱᱤᱭᱟᱹ ᱠᱚ ᱚᱵᱚᱥᱛᱷᱟ ᱨᱮ ᱪᱤᱠᱟᱹᱭᱟᱵᱚᱱ? ᱛᱚ ᱱᱚᱰᱮ ᱢᱤᱫᱴᱮᱡ ᱜᱮᱵᱚᱱ ᱧᱮᱞᱟ ᱡᱮ ᱱᱩᱠᱩ ᱫᱚ ᱟᱵᱚ ᱡᱤᱵᱚᱱ ᱨᱮ ᱠᱤᱝᱵᱟ ᱟᱵᱚ ᱟᱹᱫᱤᱵᱟᱹᱥᱤ ᱥᱚᱢᱟᱡᱽ ᱨᱮ ᱮᱢᱚᱱ ᱢᱤᱫᱴᱮᱡ ᱯᱚᱨᱡᱟᱭ ᱨᱮᱱ ᱯᱷᱨᱤᱰᱚᱢ ᱯᱷᱟᱭᱴᱟᱨ ᱠᱟᱱᱟ ᱠᱚ, ᱡᱮᱠᱷᱟᱱᱮ ᱱᱩᱠᱩ ᱵᱤᱨᱩᱫᱽᱫᱷᱮ, ᱱᱩᱠᱩ ᱥᱚᱢᱵᱚᱱᱫᱷᱮ ᱡᱩᱫᱤ ᱡᱟᱦᱟᱱᱟᱜ ᱜᱮᱵᱚᱱ ᱨᱚᱲ ᱠᱷᱟᱡ, ᱟᱹᱰᱤ ᱜᱮ ᱠᱚᱢ ᱦᱩᱭᱩᱜᱼᱟ᱾ ᱠᱟᱨᱚᱱ ᱱᱩᱠᱩ ᱱᱤᱭᱮ ᱡᱩᱫᱤ ᱵᱚᱱ ᱧᱮᱞ ᱠᱷᱟᱡ, ᱛᱤᱦᱤᱧ ᱜᱟᱯᱟ ᱨᱮᱱ ᱠᱚᱲᱟ ᱠᱩᱲᱤ ᱱᱩᱠᱩ ᱱᱤᱭᱮ ᱠᱤᱱᱛᱩ ᱡᱟᱹᱥᱛᱤ ᱵᱟᱠᱚ ᱪᱚᱨᱪᱟᱭ ᱫᱟᱠᱚ, ᱤᱱᱟᱹᱜ ᱯᱷᱤᱞ ᱵᱟᱹᱱᱩᱜ ᱛᱟᱠᱚᱣᱟ᱾ ᱛᱚ ᱛᱤᱦᱤᱧ ᱡᱮᱴᱟ 30ᱥᱮ ᱡᱩᱱ ᱠᱟᱱᱟ, ᱟᱵᱚ ᱦᱩᱞ ᱫᱤᱵᱚᱥ ᱵᱚᱱ ᱯᱟᱞᱚᱱᱟ, ᱛᱚ ᱮᱢᱚᱱ ᱚᱠᱟ ᱞᱮᱠᱟ ᱦᱩᱭᱩᱜᱼᱟ? ᱰᱷᱳᱞ ᱴᱟᱢᱟᱠ ᱢᱤᱪᱷᱤᱞ ᱠᱤᱝᱵᱟ ᱰᱤᱡᱮ ᱞᱟᱜᱽᱲᱮ ᱡᱮ ᱵᱷᱟᱵᱮ ᱠᱚ ᱮᱱᱮᱡᱚᱜ ᱠᱟᱱᱟ ᱠᱚ, ᱥᱮ ᱯᱨᱟᱩᱰ ᱯᱷᱤᱞ ᱟᱵᱚᱱ᱾ ᱛᱚ ᱤᱧ ᱥᱟᱫᱷᱟᱨᱚᱱ ᱵᱷᱟᱵᱮ ᱡᱮᱴᱟ ᱠᱷᱮᱭᱟᱞ ᱨᱮᱵᱚᱱ ᱧᱮᱞᱟ ᱡᱮ ᱚᱠᱟ ᱵᱷᱟᱵᱮ ᱱᱤᱭᱟᱹ ᱠᱚ ᱡᱤᱱᱤᱥ ᱵᱚᱱ ᱯᱟᱞᱚᱱ ᱮᱫᱟ, ᱚᱱᱟ ᱠᱚ ᱡᱟᱹᱥᱛᱤ ᱤᱢᱯᱚᱨᱴᱮᱱᱴ ᱠᱟᱱᱟ᱾ ᱛᱤᱦᱤᱧ ᱡᱚᱠᱷᱚᱱ ᱱᱩᱠᱩ ᱥᱚᱢᱵᱚᱱᱫᱷᱮ, ᱡᱚᱠᱷᱚᱱ ᱟᱵᱚᱨᱮᱱ ᱯᱷᱨᱤᱰᱚᱢ ᱯᱷᱟᱭᱴᱟᱨ ᱠᱟᱱᱟ ᱠᱚ, ᱚᱨᱛᱷᱟᱛ ᱢᱤᱫ ᱥᱚᱢᱚᱭ ᱟᱵᱚ ᱤᱛᱤᱦᱟᱥ ᱥᱟᱠᱟᱢ ᱨᱮ ᱱᱤᱭᱟᱹ ᱜᱮᱵᱚᱱ ᱯᱟᱲᱦᱟᱣ ᱞᱮᱫᱟ ᱡᱮ ᱱᱮᱛᱟᱡᱤ, ᱛᱟᱨᱯᱚᱨᱮ ᱠᱷᱩᱫᱤᱨᱟᱢ ᱵᱚᱥᱩ, ᱵᱷᱚᱜᱚᱛ ᱥᱤᱝ, ᱢᱚᱝᱜᱚᱞ ᱯᱟᱱᱰᱮ, ᱱᱩᱠᱩ ᱱᱤᱭᱮ ᱡᱚᱠᱷᱚᱱ ᱵᱚᱱ ᱜᱩᱱᱟᱹᱱᱚᱜ ᱠᱟᱱ ᱛᱟᱦᱮᱱᱟ ᱡᱮ ᱥᱟᱵ ᱠᱟᱜ ᱢᱮ ᱟᱵᱚᱣᱟᱜ ᱠᱚᱲᱟᱢ ᱨᱮᱦᱚᱸ ᱥᱮᱸᱜᱮᱞ ᱠᱤᱱᱛᱩ ᱡᱩᱞ ᱨᱟᱠᱟᱵᱚᱜ ᱠᱟᱱ ᱛᱟᱦᱮᱱᱟ, ᱤᱱᱟᱹᱜ ᱜᱮ ᱱᱩᱠᱩ ᱫᱤᱥᱚᱢ ᱞᱟᱹᱜᱤᱫ ᱠᱚ ᱞᱟᱹᱲᱦᱟᱹᱭ ᱠᱟᱱ ᱛᱟᱦᱮᱱᱟ, ᱚᱱᱟᱜᱮ ᱵᱷᱚᱨ ᱵᱷᱚᱨ ᱠᱟᱛᱮ ᱟᱵᱚᱣᱟᱜ ᱵᱚᱦᱚᱜ ᱨᱮᱠᱚ ᱵᱷᱚᱨᱟᱣ ᱠᱟᱜ ᱛᱟᱦᱮᱱᱟ᱾ ᱠᱤᱱᱛᱩ ᱱᱤᱭᱟᱹ ᱡᱤᱱᱤᱥ ᱛᱤᱥ ᱦᱚᱸ ᱯᱨᱟᱩᱰᱞᱤ ᱵᱷᱟᱵᱮ ᱵᱟᱵᱚᱱ ᱯᱷᱤᱞ ᱫᱟᱲᱮ ᱠᱟᱫᱟ ᱡᱮ ᱛᱤᱦᱤᱧ ᱥᱤᱫᱷᱩ ᱠᱟᱹᱱᱦᱩ ᱠᱚ, ᱵᱤᱨᱥᱟ ᱢᱩᱱᱰᱟ ᱠᱚ, ᱩᱱᱠᱩ ᱡᱩᱫᱤ ᱟᱵᱚ ᱫᱤᱥᱚᱢ ᱨᱮᱱ ᱦᱚᱲ ᱜᱮ ᱡᱩᱫᱤ ᱵᱤᱨᱳᱫᱷ ᱵᱟᱠᱚ ᱨᱟᱠᱟᱵ ᱠᱚᱜ ᱠᱷᱟᱡ, ᱩᱱᱠᱩ ᱵᱤᱨᱩᱫᱽᱫᱷᱮ ᱡᱩᱫᱤ ᱵᱟᱠᱚ ᱞᱟᱹᱲᱦᱟᱹᱭ ᱠᱚᱜ ᱠᱷᱟᱡ, ᱛᱟᱦᱚᱞᱮ ᱛᱤᱦᱤᱧ ᱤᱝᱨᱮᱡᱽ ᱠᱤ ᱟᱵᱚ ᱱᱤᱭᱟᱹ ᱫᱤᱥᱚᱢ ᱠᱷᱚᱡ ᱛᱤᱥᱚᱜ ᱠᱚ ᱞᱟᱜᱟ ᱠᱚᱣᱟ ᱱᱩᱠᱩ ᱟᱵᱚᱨᱮᱱ ᱟᱹᱫᱤᱵᱟᱹᱥᱤ ᱥᱚᱢᱟᱡᱽ ᱨᱮᱱ ᱦᱚᱲ ᱜᱮ? ᱚᱱᱟ ᱠᱤᱱᱛᱩ ᱟᱹᱰᱤ ᱜᱮ, ᱟᱹᱰᱤ ᱜᱮ ᱯᱨᱟᱩᱰ ᱨᱮᱱᱟᱜ ᱯᱷᱤᱞ ᱨᱮᱱᱟᱜ ᱠᱟᱛᱷᱟ ᱠᱟᱱᱟ᱾ ᱛᱮᱦᱮᱧ ᱤᱱᱟᱹᱜ ᱞᱟᱹᱲᱦᱟᱹᱭ ᱦᱚᱸ ᱵᱟᱝ ᱦᱩᱭ ᱠᱚᱜᱼᱟ, ᱪᱮᱫ ᱦᱚᱸ ᱵᱟᱝ ᱦᱩᱭ ᱠᱚᱜᱼᱟ᱾ ᱟᱵᱚᱨᱮᱱ ᱥᱟᱶᱛᱟᱞ ᱜᱮ ᱡᱚᱛᱷᱮᱥᱴᱚ ᱛᱟᱦᱮᱸ ᱠᱟᱱᱟ ᱠᱚ, ᱟᱹᱫᱤᱵᱟᱹᱥᱤ ᱜᱮ ᱡᱚᱛᱷᱮᱥᱴᱚ ᱠᱚ ᱛᱟᱦᱮᱸ ᱠᱟᱱᱟ ᱡᱮ ᱱᱤᱭᱟᱹ ᱫᱤᱥᱚᱢ ᱠᱷᱚᱡ ᱤᱝᱨᱮᱡᱽ ᱞᱟᱜᱟ ᱞᱟᱹᱜᱤᱫ᱾ ᱛᱚ ᱤᱱᱟᱹ ᱢᱤᱫᱴᱮᱡ ᱤᱢᱯᱚᱨᱴᱮᱱᱴ ᱡᱤᱱᱤᱥ ᱠᱟᱱᱟ, ᱚᱱᱟ ᱠᱤᱱᱛᱩ ᱠᱟᱹᱴᱤᱡ ᱵᱮᱞᱟ ᱠᱷᱚᱡ ᱜᱮ ᱟᱵᱚ ᱪᱚᱴ ᱠᱷᱚᱡ ᱩᱠᱩ ᱫᱚᱦᱚ ᱠᱟᱜ ᱛᱟᱦᱮᱱᱟᱠᱚ ᱤᱛᱤᱦᱟᱥ ᱥᱟᱠᱟᱢ ᱨᱮ, ᱡᱮᱠᱷᱟᱱᱮ ᱛᱮᱦᱮᱧ ᱵᱤᱨᱥᱟ ᱢᱩᱱᱰᱟ ᱤᱱᱟᱹᱜ ᱡᱮ ᱯᱨᱟᱩᱰ ᱵᱚᱱ ᱯᱷᱤᱞ ᱠᱚᱣᱟ, ᱡᱮ ᱩᱱᱠᱩ ᱞᱟᱹᱜᱤᱫ ᱢᱤᱪᱷᱤᱞ ᱵᱚᱱ ᱩᱰᱩᱠᱚᱜ ᱠᱟᱱᱟ ᱥᱮ ᱵᱟᱵᱚᱱ ᱩᱰᱩᱠᱚᱜ ᱠᱟᱱᱟ, ᱚᱱᱟ ᱫᱚ ᱤᱱᱟᱹᱜ ᱤᱢᱯᱚᱨᱴᱮᱱᱴ ᱫᱚ ᱵᱟᱝ ᱠᱟᱱᱟ᱾ ᱠᱤᱱᱛᱩ ᱩᱱᱠᱩ ᱧᱩᱛᱩᱢ ᱛᱮ ᱟᱵᱚᱨᱮᱱ ᱡᱮ ᱯᱷᱨᱤᱰᱚᱢ ᱯᱷᱟᱭᱴᱟᱨ ᱢᱮᱱᱟᱜ ᱠᱚᱣᱟ, ᱩᱱᱠᱩᱣᱟᱜ ᱧᱩᱛᱩᱢ ᱛᱮ ᱡᱩᱫᱤ ᱢᱮᱫ ᱫᱟᱜ ᱦᱚᱸ ᱡᱚᱨᱚᱜ ᱛᱟᱵᱚ ᱠᱷᱟᱡ, ᱟᱵᱚ ᱴᱷᱮᱱ ᱡᱩᱫᱤ ᱯᱨᱟᱩᱰ ᱯᱷᱤᱞ ᱦᱚᱸ ᱦᱮᱡ ᱟᱵᱚᱱ ᱠᱷᱟᱡ, ᱡᱮ ᱡᱟᱭᱜᱟ ᱴᱷᱮᱡ ᱜᱮᱵᱚᱱ ᱛᱟᱦᱮᱱ, ᱛᱮᱦᱮᱧ ᱫᱤᱱ ᱞᱟᱹᱜᱤᱫ ᱡᱩᱫᱤ ᱩᱱᱠᱩ ᱢᱚᱱ ᱛᱮᱵᱚᱱ ᱥᱚᱨᱚᱱ ᱠᱚ ᱠᱷᱟᱡ, ᱚᱱᱟᱜᱮ ᱟᱵᱚ ᱴᱷᱮᱡ ᱫᱚ ᱟᱭᱢᱟ ᱠᱟᱱᱟ᱾ ᱟᱨ ᱥᱨᱚᱫᱷᱟ ᱛᱤᱱᱟᱹᱜ ᱵᱷᱟᱵᱮ ᱵᱚᱱ ᱡᱟᱱᱟᱣ ᱟᱠᱚ ᱠᱟᱱᱟ, ᱥᱮ ᱦᱚᱲ ᱥᱟᱢᱟᱝ ᱨᱮ ᱩᱫᱩᱜ ᱩᱫᱩᱜ ᱛᱮ ᱛᱤᱱᱟᱹᱜ ᱵᱚᱱ ᱡᱟᱱᱟᱣ ᱟᱠᱚ ᱠᱟᱱᱟ, ᱚᱱᱟ ᱠᱚᱫᱚ ᱤᱱᱟᱹᱜ ᱤᱢᱯᱚᱨᱴᱮᱱᱴ ᱫᱚ ᱤᱧ ᱫᱚ ᱵᱤᱥᱮᱥ ᱠᱚᱨᱮ ᱵᱟᱹᱧ ᱥᱟᱵ ᱮᱫᱟ᱾ ᱠᱤᱱᱛᱩ ᱟᱵᱚ ᱴᱷᱮᱱ ᱟᱵᱚᱨᱮᱱ ᱯᱷᱨᱤᱰᱚᱢ ᱯᱷᱟᱭᱴᱟᱨ ᱥᱚᱢᱵᱚᱱᱫᱷᱮ ᱤᱱᱟᱹᱜ ᱜᱮ ᱱᱚᱞᱮᱡᱽ ᱛᱟᱦᱮᱱ ᱫᱚᱨᱠᱟᱨ, ᱤᱱᱟᱹᱜ ᱜᱮ ᱩᱱᱠᱩ ᱱᱤᱭᱮ ᱯᱨᱟᱣᱩᱰ ᱯᱷᱤᱞ ᱫᱚᱨᱠᱟᱨ ᱡᱮ ᱛᱤᱦᱤᱧ ᱟᱵᱚ ᱢᱤᱪᱷᱤᱞ ᱦᱚᱸ ᱡᱩᱫᱤ ᱵᱟᱵᱚᱱ ᱩᱰᱩᱠᱚᱜ ᱠᱷᱟᱡ, ᱠᱤᱝᱵᱟ ᱡᱟᱦᱟᱱᱟᱜ ᱠᱤᱪᱷᱩ ᱵᱟᱵᱚ ᱡᱩᱫᱤ ᱵᱚᱱ ᱠᱚᱨᱟᱣ ᱠᱷᱟᱡ, ᱠᱤᱱᱛᱩ ᱢᱤᱫᱴᱮᱡ ᱦᱚᱲ ᱡᱟᱦᱟᱸᱭ ᱟᱵᱚᱨᱮᱱ ᱯᱷᱨᱤᱰᱚᱢ ᱯᱷᱟᱭᱴᱟᱨ ᱥᱚᱢᱵᱚᱱᱫᱷᱮ ᱵᱟᱠᱚ ᱵᱟᱲᱟᱭᱟ, ᱵᱟᱠᱚ ᱡᱟᱱᱟ ᱥᱟᱱᱟᱣ ᱠᱟᱫᱟ, ᱩᱱᱠᱩ ᱡᱩᱫᱤ ᱟᱵᱚ ᱥᱟᱢᱟᱝ ᱨᱮᱠᱚ ᱦᱤᱡᱩᱜ ᱠᱷᱟᱡ, ᱩᱱᱠᱩ ᱪᱚᱴᱨᱮ ᱡᱟᱛᱮ ᱯᱨᱟᱣᱩᱰᱞᱤ ᱯᱷᱤᱞ ᱵᱷᱟᱵᱮ ᱱᱤᱭᱟᱹ ᱯᱨᱚᱛᱤᱴᱤ ᱰᱤᱴᱮᱞᱥ ᱱᱤᱭᱮ ᱡᱟᱛᱮ ᱵᱚᱱ ᱨᱚᱲ ᱫᱟᱲᱮᱭᱟᱜ ᱠᱷᱟᱡ, ᱱᱤᱭᱟᱹ ᱠᱟᱱ ᱜᱮᱭᱟ ᱤᱧ ᱴᱷᱮᱱ ᱫᱚ ᱢᱮᱱ ᱯᱨᱟᱣᱩᱰ ᱨᱮᱱᱟᱜ ᱵᱤᱥᱚᱭ᱾ ᱡᱮ ᱛᱤᱦᱤᱧ ᱮᱴᱟᱜ ᱪᱷᱟᱹᱛᱤᱠ ᱡᱟᱹᱛᱤ ᱡᱩᱫᱤ ᱠᱚ ᱢᱮᱱ ᱞᱮᱠᱷᱟᱡ ᱡᱮ ᱟᱵᱚ ᱥᱟᱶᱛᱟ ᱨᱮ ᱪᱮᱫ ᱠᱚ ᱪᱮᱠᱟᱣ ᱠᱟᱫᱟ, ᱵᱟᱠᱚ ᱪᱮᱠᱟᱣ ᱠᱟᱫᱟ ᱤᱛᱤᱦᱟᱥ ᱠᱚᱨᱮ, ᱛᱟᱦᱞᱮ ᱟᱵᱚ ᱡᱟᱛᱮ ᱟᱹᱰᱤ ᱯᱨᱟᱣᱩᱰᱞᱤ ᱥᱟᱛᱮ ᱵᱚᱱ ᱞᱟᱹᱭ ᱫᱟᱲᱮᱭᱟᱜ, ᱤᱱᱟᱹᱜ ᱛᱚᱛᱛᱷᱚ, ᱤᱱᱟᱹᱜ ᱱᱚᱞᱮᱡᱽ ᱟᱵᱚ ᱴᱷᱮᱱ ᱵᱚᱱ ᱫᱚᱦᱚᱭᱟ᱾ ᱟᱨ ᱚᱱᱟ ᱛᱷᱨᱩ ᱛᱮᱜᱮ ᱡᱮ ᱟᱵᱚᱨᱮᱱ ᱯᱷᱨᱤᱰᱚᱢ ᱯᱷᱟᱭᱴᱟᱨ ᱢᱮᱱᱟᱜ ᱠᱚᱣᱟ, ᱛᱤᱱᱟᱹᱜ ᱩᱱᱠᱩ ᱴᱷᱮᱱ ᱥᱟᱦᱚᱥ ᱛᱟᱦᱮᱸ ᱠᱟᱱᱟ, ᱚᱨᱛᱷᱟᱛ ᱩᱱᱠᱩ ᱢᱤᱫᱴᱮᱡ ᱟᱭᱠᱚᱱ ᱠᱚ ᱛᱟᱦᱮᱸ ᱠᱟᱱᱟ᱾ ᱟᱵᱚ ᱫᱤᱥᱚᱢ ᱨᱮ ᱡᱚᱠᱷᱚᱱ ᱤᱝᱨᱮᱡᱽ ᱠᱚ ᱦᱮᱡ ᱠᱟᱱ ᱛᱟᱦᱮᱱᱟ, ᱩᱱᱠᱩ ᱜᱮ ᱢᱟ ᱯᱨᱚᱛᱷᱚᱢ ᱠᱚ ᱯᱨᱚᱢᱟᱱ ᱫᱟᱲᱮ ᱟᱠᱟᱫ ᱡᱮ ᱵᱟᱝ, ᱞᱟᱹᱲᱦᱟᱹᱭ ᱛᱷᱨᱩ ᱛᱮ ᱟᱵᱚ ᱠᱤᱱᱛᱩ ᱫᱤᱥᱚᱢ ᱠᱷᱚᱡ ᱤᱝᱨᱮᱡᱽ ᱵᱚᱱ ᱞᱟᱜᱟ ᱫᱟᱲᱮ ᱠᱚᱣᱟ᱾ ᱚᱨᱛᱷᱟᱛ ᱟᱵᱚᱨᱮᱱ ᱡᱮ ᱯᱷᱨᱤᱰᱚᱢ ᱯᱷᱟᱭᱴᱟᱨ ᱢᱮᱱᱟᱜ ᱠᱚᱣᱟ, ᱩᱱᱠᱩ ᱠᱤᱱᱛᱩ ᱫᱤᱥᱚᱢ ᱨᱮᱱ ᱟᱭᱠᱚᱱ ᱠᱚ ᱛᱟᱦᱮᱸ ᱠᱟᱱᱟ᱾ ᱛᱟᱭ ᱟᱵᱚ ᱯᱨᱚᱛᱤᱴᱤ ᱟᱹᱫᱤᱵᱟᱹᱥᱤ ᱞᱟᱹᱜᱤᱫ ᱜᱚᱨᱵᱚ ᱨᱮᱱᱟᱜ ᱵᱤᱥᱚᱭ᱾ ᱟᱨ ᱚᱠᱟ ᱵᱷᱟᱵᱮ ᱥᱨᱚᱫᱷᱟ ᱵᱚᱱ ᱡᱟᱱᱟᱣ ᱠᱚᱣᱟ᱾ ᱦᱮᱸ, ᱮᱢᱚᱱ ᱠᱤᱪᱷᱩ ᱟᱭᱢᱟ ᱡᱟᱭᱜᱟ ᱨᱮ ᱚᱱᱩᱥᱴᱷᱟᱱ ᱦᱚᱸ ᱪᱟᱞᱟᱜ ᱠᱟᱱᱟ, ᱚᱸᱰᱮ ᱱᱤᱭᱟᱹ ᱠᱚᱜᱮ ᱵᱚᱱ ᱪᱮᱥᱴᱟ ᱞᱟᱜᱟᱭᱟ ᱡᱮ ᱟᱵᱚᱣᱟᱜ ᱡᱮ ᱟᱜ ᱵᱷᱩᱲᱤ ᱠᱚ ᱢᱮᱱᱟᱜ, ᱠᱤᱝᱵᱟ ᱟᱵᱚᱣᱟᱜ ᱡᱮ ᱯᱨᱚᱫᱚᱨᱥᱚᱱ ᱡᱤᱱᱤᱥ ᱡᱟ ᱡᱟ ᱢᱮᱱᱟᱜᱼᱟ, ᱚᱱᱟ ᱠᱚ ᱥᱟᱶᱛᱟᱞ ᱠᱚ ᱨᱮᱱᱟᱜ, ᱚᱱᱟ ᱠᱚᱵᱚᱱ ᱩᱫᱩᱜᱟᱵᱚᱱ᱾ ᱟᱵᱚᱣᱟᱜ ᱥᱟᱶᱛᱟᱞ ᱨᱮᱱᱟᱜ ᱡᱟ ᱡᱟ ᱠᱚᱨᱚᱱᱤᱭᱚ, ᱚᱱᱟ ᱠᱚᱵᱚᱱ ᱩᱫᱩᱜᱟ᱾ ᱛᱚᱵᱮ ᱡᱟᱹᱥᱛᱤ ᱦᱟᱹᱣ ᱢᱟᱹᱣ ᱪᱤᱞᱞᱟ ᱢᱤᱞᱞᱤ ᱱᱤᱭᱟᱹ ᱠᱚᱫᱚ ᱚᱱᱠᱟ ᱠᱚᱫᱚ ᱵᱟᱵᱚᱱ ᱫᱚᱦᱚᱭᱟ᱾ ᱠᱤᱝᱵᱟ ᱡᱮ ᱱᱚᱜᱼᱚᱭ ᱵᱚᱠᱥ ᱴᱚᱠᱥ ᱠᱚ ᱵᱟᱡᱟᱣ ᱮᱫᱟ ᱟᱭᱢᱟ ᱡᱟᱭᱜᱟ ᱨᱮ, ᱚᱱᱟ ᱠᱚᱫᱚ ᱮᱲᱤᱭᱮ ᱪᱟᱞᱟᱣ ᱞᱮᱠᱷᱟᱡ ᱜᱮ ᱴᱷᱤᱠ ᱦᱩᱭᱩᱜᱼᱟ᱾ ᱥᱟᱫᱷᱟᱨᱚᱱ ᱵᱷᱟᱵᱮ ᱯᱨᱮᱠᱴᱤᱥ ᱟᱵᱚᱱ ᱟᱵᱚᱣᱟᱜ ᱥᱟᱶᱛᱟ ᱨᱮᱱᱟᱜ ᱡᱟ ᱢᱮᱱᱟᱜᱼᱟ, ᱜᱚᱜᱚ ᱦᱚᱲ ᱠᱚᱵᱚᱱ ᱪᱮᱫ ᱠᱚᱣᱟ ᱚᱠᱟ ᱞᱮᱠᱟ ᱥᱮᱞᱯᱷ ᱰᱤᱯᱷᱮᱱᱥ ᱦᱩᱭᱩᱜᱼᱟ᱾ ᱛᱤᱦᱤᱧ ᱱᱤᱭᱟᱹ ᱦᱩᱞ ᱫᱤᱵᱚᱥ ᱨᱮ ᱱᱤᱭᱟᱹ ᱠᱚᱵᱚᱱ ᱪᱮᱫ ᱠᱚᱣᱟ᱾ ᱟᱵᱚᱣᱟᱜ ᱥᱟᱱᱛᱟᱲ ᱯᱷᱨᱤᱰᱚᱢ ᱯᱷᱟᱭᱴᱟᱨ ᱨᱮᱱᱟᱜ ᱪᱮᱫ ᱢᱮᱱᱟᱜᱼᱟ, ᱚᱱᱟ ᱠᱚ ᱱᱤᱭᱮ ᱡᱚᱛᱚ ᱵᱚᱱ ᱨᱚᱲ ᱟᱠᱚᱣᱟ, ᱤᱛᱤᱦᱟᱥ ᱪᱮᱫ ᱠᱟᱱᱟ, ᱡᱚᱛᱚ ᱦᱚᱲ ᱜᱤᱫᱽᱨᱟᱹ ᱠᱚᱵᱚᱱ ᱡᱟᱱᱟᱣ ᱦᱚᱪᱚ ᱠᱚᱣᱟ᱾ ᱥᱩᱫᱷᱩ ᱱᱤᱭᱟᱹ ᱠᱚᱜᱮᱧ ᱢᱮᱱᱟ᱾ ᱛᱚ ᱥᱨᱚᱫᱷᱟ ᱡᱟᱱᱟᱣ ᱢᱟᱱᱮ ᱱᱤᱭᱟᱹ ᱜᱮ, ᱮᱢᱚᱱ ᱟᱵᱚ ᱟᱵᱚᱨᱮᱱ ᱯᱷᱨᱤᱰᱚᱢ ᱯᱷᱟᱭᱴᱟᱨ ᱥᱚᱢᱵᱚᱱᱫᱷᱮ ᱱᱚᱞᱮᱡᱽ ᱵᱚᱱ ᱫᱚᱦᱚᱭᱟ, ᱡᱮᱠᱷᱟᱱᱮ ᱡᱮ ᱠᱳᱱᱳ ᱪᱷᱟᱹᱛᱤᱠ ᱡᱟᱹᱛᱤ ᱨᱮ ᱦᱚᱲ ᱛᱮᱜᱮ ᱟᱹᱰᱤ ᱠᱚᱱᱯᱷᱤᱰᱮᱱᱥ ᱥᱚᱦᱚᱠᱟᱨᱮ ᱛᱮ ᱡᱟᱛᱮ ᱟᱵᱚᱣᱟᱜ ᱥᱟᱱᱛᱟᱲ ᱥᱚᱢᱟᱡᱽ ᱨᱮᱱᱟᱜ ᱜᱚᱨᱵᱚ ᱨᱮᱱᱟᱜ ᱵᱤᱥᱚᱭ ᱵᱚᱱ ᱨᱚᱲ ᱦᱚᱪᱚ ᱫᱟᱲᱮᱭᱟᱜ, ᱚᱱᱠᱟ ᱜᱮ ᱯᱨᱚᱛᱤᱴᱤ ᱦᱚᱲ ᱴᱷᱮᱱ ᱱᱚᱞᱮᱡᱽ ᱵᱚᱱ ᱫᱚᱦᱚ ᱦᱚᱪᱚᱭᱟ, ᱩᱱᱠᱩ ᱵᱚᱱ ᱡᱟᱱᱟᱣ ᱦᱚᱪᱚ ᱠᱚᱣᱟ᱾ ᱟᱨ ᱱᱤᱭᱟᱹ ᱥᱨᱚᱫᱷᱟ ᱥᱟᱨᱟ ᱡᱤᱵᱚᱱ ᱞᱟᱹᱜᱤᱫ ᱵᱚᱱ ᱫᱚᱦᱚᱭᱟ᱾ ᱟᱨ ᱱᱤᱭᱟᱹ ᱫᱤᱱ ᱡᱚᱛᱚ ᱦᱚᱲ ᱜᱮᱵᱚᱱ ᱩᱛᱥᱚᱵᱟ, ᱯᱟᱞᱚᱱᱟᱵᱚᱱ, ᱟᱹᱰᱤ ᱢᱚᱡᱽ ᱛᱮᱜᱮ ᱵᱚᱱ ᱯᱟᱞᱚᱱᱟ᱾ ᱛᱚ ᱵᱷᱤᱰᱤᱭᱳ ᱢᱩᱪᱟᱹᱫ ᱨᱮ ᱱᱤᱭᱟᱹ ᱜᱮ, ᱡᱚᱛᱚ ᱦᱚᱲ ᱜᱮ ᱦᱩᱞ ᱫᱤᱵᱚᱥ ᱩᱯᱚᱞᱚᱠᱠᱷᱮ ᱟᱹᱰᱤ ᱟᱱᱛᱚᱨᱤᱠᱚᱛᱟ ᱥᱚᱦᱚᱠᱟᱨᱮᱧ ᱡᱟᱱᱟᱣ ᱟᱯᱮ ᱠᱟᱱᱟ ᱡᱮ ᱡᱟᱦᱟᱸᱭ ᱡᱟᱦᱟᱸᱭ ᱛᱮᱦᱮᱧ ᱠᱤᱝᱵᱟ ᱱᱤᱛᱚᱝ ᱜᱮ ᱱᱤᱭᱟᱹ ᱵᱷᱤᱰᱤᱭᱳ ᱯᱮ ᱧᱮᱞ ᱮᱫᱟ, ᱟᱯᱮ ᱥᱟᱢᱟᱝ ᱨᱮ ᱦᱮᱡ ᱟᱯᱮ ᱠᱟᱱᱟ᱾ ᱟᱨ ᱱᱤᱭᱟᱹ ᱜᱮ ᱵᱩᱡᱷᱟᱹᱜ ᱠᱟᱱᱟ, ᱟᱯᱮ ᱦᱚᱸ ᱡᱚᱛᱚ ᱦᱚᱲ ᱦᱚᱸ ᱟᱵᱚᱨᱮᱱ ᱥᱟᱱᱛᱟᱲ ᱯᱷᱨᱤᱰᱚᱢ ᱯᱷᱟᱭᱴᱟᱨ ᱟᱹᱰᱤ ᱜᱮ ᱢᱚᱱ ᱠᱷᱚᱡ ᱜᱚᱨᱵᱤᱛᱚ ᱢᱮᱱᱟᱜ ᱯᱮᱭᱟ, ᱛᱚᱵᱮ ᱜᱮ ᱱᱤᱭᱟᱹ ᱵᱷᱤᱰᱤᱭᱳ ᱯᱮ ᱧᱮᱞ ᱮᱫᱟ᱾ ᱛᱚ ᱱᱚᱰᱮ ᱜᱤᱧ ᱫᱚᱦᱚᱭᱮᱫᱟ᱾